ᱵᱟᱵᱟ ᱠᱤᱱ ᱮᱜᱮᱨᱤᱧᱟ, ᱵᱚᱠᱚ ᱵᱚᱭᱦᱟ ᱠᱚ ᱟᱹᱲᱤᱥᱟᱹᱧᱟ᱾ ᱛᱤᱥ ᱠᱚᱛᱮ ᱢᱤᱫᱤᱧ ᱪᱟᱸᱫᱳ ᱨᱮ ᱪᱟᱸᱫᱚᱢ ᱠᱚᱥᱴᱚᱧ ᱠᱟᱱ᱾ ᱛᱤᱥ ᱠᱚᱛᱮ ᱢᱤᱫᱤᱧ ᱪᱟᱸᱫᱳ ᱨᱮ ᱪᱟᱸᱫᱚᱢ ᱠᱚᱥᱴᱚᱧ ᱠᱟᱱ᱾ ᱡᱚᱜ ᱨᱟᱪᱟ ᱠᱚ ᱡᱚᱜ ᱪᱚᱧ, ᱜᱤᱛᱤᱞ ᱵᱟᱹᱴᱤ ᱠᱚ ᱜᱟᱥᱟᱣ ᱟᱨᱚᱭᱟ᱾ ᱵᱟᱯᱮ ᱫᱚᱦᱚᱧ ᱨᱮᱦᱚᱸ ᱠᱟᱹᱠᱤ ᱜᱚ, ᱪᱟᱯᱮ ᱠᱚᱥᱴᱚᱧ ᱠᱟᱱ᱾ ᱵᱟᱯᱮ ᱫᱚᱦᱚᱧ ᱨᱮᱦᱚᱸ ᱠᱟᱹᱠᱤ ᱜᱚ, ᱪᱟᱯᱮ ᱠᱚᱥᱴᱚᱧ ᱠᱟᱱ᱾ ᱵᱟᱯᱮ ᱫᱚᱦᱚᱧ ᱨᱮᱦᱚᱸ ᱠᱟᱹᱠᱤ ᱜᱚ, ᱪᱟᱯᱮ ᱠᱚᱥᱴᱚᱧ ᱠᱟᱱ᱾ ᱟᱪᱪᱷᱟ, ᱛᱮᱦᱮᱧ ᱫᱚ ᱱᱚᱜᱼᱚᱭ ᱜᱳᱯᱟᱞᱯᱩᱨ ᱟᱛᱳ ᱨᱮ ᱱᱚᱰᱮ ᱦᱮᱡ ᱥᱮᱴᱮᱨ ᱟᱠᱟᱱᱟᱭ ᱟᱵᱚᱨᱮᱱ ᱜᱮ ᱢᱤᱫ ᱨᱩᱥᱤᱠᱟ ᱵᱚᱭᱦᱟ ᱜᱮ᱾ ᱟᱫᱚ ᱠᱷᱟᱱ ᱩᱱᱤ ᱫᱚ ᱫᱟᱬᱟ ᱫᱟᱬᱟ ᱛᱮ ᱱᱚᱣᱟ ᱜᱳᱯᱟᱞᱯᱩᱨ ᱛᱮ ᱱᱚᱰᱮ ᱦᱮᱡ ᱥᱮᱴᱮᱨ ᱟᱠᱟᱱᱟᱭ᱾ ᱟᱫᱚ ᱠᱷᱟᱱ ᱩᱱᱤᱭᱟᱜ ᱩᱯᱨᱩᱢᱤᱧ ᱦᱟᱛᱟᱣ ᱞᱟᱹᱜᱤᱫ ᱛᱮᱧ ᱱᱚᱰᱮᱧ ᱠᱩᱞᱤᱭᱮ ᱠᱟᱱᱟ᱾ ᱟᱪᱪᱷᱟ ᱵᱚᱭᱦᱟ, ᱟᱢᱟᱜ ᱧᱩᱛᱩᱢ ᱫᱚ ᱪᱮᱫ ᱠᱟᱱ ᱛᱟᱢᱟ? ᱧᱩᱛᱩᱢ ᱫᱚ ᱠᱟᱹᱱᱩᱨᱟᱢ ᱥᱚᱨᱮᱱ᱾ ᱟᱪᱪᱷᱟ, ᱚᱲᱟᱜ ᱛᱟᱢ ᱫᱚ? ᱯᱨᱚᱛᱟᱯᱯᱩᱨ᱾ ᱟᱨ post office, block? Post office ᱫᱚ ᱯᱨᱚᱛᱟᱯᱯᱩᱨ ᱜᱮ, ᱟᱨ ᱵᱞᱚᱠ ᱫᱚ ᱛᱟᱞᱰᱟᱝᱨᱟ᱾ ᱡᱮᱞᱟ ᱫᱚ ᱵᱟᱸᱠᱩᱲᱟ᱾ ᱚ, ᱟᱪᱪᱷᱟ᱾ ᱯᱚᱧᱪᱟᱭᱮᱛ ᱫᱚ ᱵᱤᱵᱚᱲᱫᱟ᱾ ᱟᱪᱪᱷᱟ, ᱟᱪᱪᱷᱟ᱾ ᱟᱪᱪᱷᱟ, ᱵᱚᱭᱦᱟ, ᱟᱢ ᱡᱮ ᱱᱚᱜᱼᱚᱭ ᱱᱚᱝᱠᱟ ᱟᱛᱳ ᱟᱛᱳᱢ ᱫᱟᱬᱟᱱ ᱠᱟᱱᱟ, ᱟᱢ ᱫᱚ ᱪᱮᱫ ᱠᱷᱟᱹᱛᱤᱨᱮᱢ ᱫᱟᱬᱟᱱ ᱠᱟᱱᱟ? ᱤᱧ ᱡᱚᱢᱟᱜ ᱠᱷᱟᱹᱛᱤᱨ, ᱞᱟᱡ ᱡᱟᱞᱟ, ᱥᱚᱝᱥᱟᱨ, ᱜᱤᱫᱟᱹᱨ ᱯᱤᱫᱟᱹᱨ ᱠᱚ ᱢᱮᱱᱟᱜ ᱠᱚᱣᱟ, ᱵᱟᱹᱦᱩ ᱜᱤᱫᱟᱹᱨ ᱠᱚ ᱢᱮᱱᱟᱜ ᱠᱚᱣᱟ, ᱥᱚᱝᱥᱟᱨ ᱡᱟᱞᱟᱛᱮ, ᱞᱟᱡ ᱡᱟᱞᱟᱛᱮ᱾ ᱚ, ᱟᱪᱪᱷᱟ᱾ ᱟᱪᱪᱷᱟ, ᱟᱢᱟᱜ ᱫᱚ ᱠᱤ ᱱᱚᱜᱼᱚᱭ ᱡᱮ ᱟᱢᱟᱜ ᱤᱭᱟᱹ ᱱᱤᱛᱚᱜ ᱱᱚᱜᱼᱚᱭ ᱡᱟᱦᱟᱸ ᱚᱵᱚᱥᱛᱷᱟ ᱧᱮᱞᱚᱜ ᱠᱟᱱᱟ, ᱟᱢᱟᱜ ᱡᱮ ᱱᱚᱜᱼᱚᱭ ᱢᱮᱫ ᱱᱚᱝᱠᱟ ᱟᱹᱰᱤ ᱫᱩᱠᱷᱟᱹᱞ ᱨᱮᱱᱟᱜ ᱧᱮᱞᱚᱜ ᱠᱟᱱᱟ, ᱢᱟᱱᱮ ᱟᱹᱰᱤ ᱠᱷᱩᱵ ᱜᱮ ᱟᱞᱮ ᱧᱮᱞ ᱠᱟᱛᱮᱫ ᱞᱮ ᱫᱩᱠᱷᱟᱹᱞ ᱞᱮ ᱵᱩᱡᱷᱟᱹᱣ ᱮᱫᱟ᱾ ᱟᱪᱪᱷᱟ, ᱟᱢ ᱫᱚ ᱱᱚᱣᱟ ᱠᱤ ᱡᱟᱱᱟᱢ ᱠᱷᱚᱱ ᱜᱮ ᱱᱚᱝᱠᱟ ᱚᱵᱚᱥᱛᱷᱟ ᱢᱮᱱᱟᱜ ᱛᱟᱢᱟ? ᱡᱟᱱᱟᱢ ᱠᱷᱚᱱ ᱜᱮ, ᱯᱳᱭᱞᱳ ᱡᱟᱱᱟᱢ ᱛᱚᱨᱟ ᱠᱷᱚᱡ ᱜᱮ ᱟᱨᱠᱤ᱾ ᱚ, ᱡᱟᱱᱟᱢ ᱛᱚᱨᱟ ᱠᱷᱚᱱ ᱜᱮ ᱱᱚᱝᱠᱟ ᱚᱵᱚᱥᱛᱷᱟ᱾ ᱱᱚᱝᱠᱟ ᱚᱵᱚᱥᱛᱷᱟ᱾ ᱛᱟᱦᱚᱞᱮ ᱠᱷᱟᱱ ᱵᱚᱭᱦᱟ, ᱟᱢ ᱡᱮ ᱱᱚᱜᱼᱚᱭ ᱱᱤᱱ ᱢᱟᱨᱟᱝ ᱮᱢ ᱦᱟᱨᱟᱭᱮᱱᱟ, ᱟᱢ ᱪᱤᱠᱟᱹ ᱞᱮᱠᱟᱛᱮ ᱱᱤᱭᱟᱹ ᱱᱤᱛ ᱚᱵᱫᱤ ᱪᱤᱠᱟᱹ ᱞᱮᱠᱟᱛᱮᱢ ᱦᱟᱨᱟᱭᱮᱱᱟ? ᱦᱟᱨᱟ ᱵᱚᱞᱛᱮ ᱫᱚ ᱯᱨᱚᱛᱷᱚᱢ ᱫᱚ ᱜᱩᱨᱩᱫᱮᱵᱮ ᱛᱟᱦᱮᱸ ᱠᱟᱱᱟ, ᱩᱱᱤ ᱱᱤᱛᱚᱜ ᱵᱚᱸᱜᱟ ᱛᱟᱞᱟ ᱟᱠᱟᱱ, ᱩᱱᱤ ᱢᱟ ᱦᱚᱯᱚᱱ ᱦᱟᱸᱥᱫᱟ᱾ ᱟᱪᱪᱷᱟ᱾ ᱛᱚ ᱩᱱᱤᱜᱮ ᱱᱚᱣᱟ ᱠᱚ ᱦᱚᱨ ᱫᱚᱭ ᱩᱫᱩᱜ ᱟᱹᱫᱤᱧᱟ, ᱞᱟᱭᱤᱱ ᱵᱟᱱᱟᱢ ᱠᱷᱚᱱ, ᱛᱤᱨᱭᱳ ᱠᱷᱚᱱ, ᱦᱟᱨᱢᱚᱱᱤ ᱠᱷᱚᱱ, ᱠᱮᱥᱤᱭᱳ ᱠᱷᱚᱱ, ᱜᱚᱴᱟ ᱟᱥᱮᱱ ᱟᱥᱮᱱ ᱛᱮ ᱱᱚᱣᱟ ᱠᱚ ᱟᱛᱳ ᱠᱚᱭ ᱟᱥᱮᱱ ᱠᱤᱫᱤᱧᱟ, ᱱᱚᱣᱟ ᱠᱚᱨᱮ ᱜᱚᱴᱟ ᱫᱷᱟᱨᱮ ᱯᱟᱥᱮ, ᱛᱟᱨᱯᱚᱨᱮ ᱯᱟᱹᱨᱠᱟᱹᱣ ᱠᱤᱫᱤᱧᱟ᱾ ᱛᱟᱨᱯᱚᱨᱮ ᱟᱫᱚ ᱱᱩᱭ ᱟᱨᱦᱚᱸ ᱛᱟᱦᱚᱞᱮ 1 ᱵᱚᱪᱷᱚᱨ 1.5 ᱵᱚᱪᱷᱚᱨ ᱞᱮᱠᱟ ᱫᱚ ᱵᱚᱥᱛᱤᱧ ᱛᱟᱦᱮᱸ ᱠᱟᱱᱟ, 2 ᱵᱚᱪᱷᱚᱨ ᱞᱮᱠᱟ᱾ ᱛᱟᱦᱚᱞᱮ ᱟᱨᱦᱚᱸ ᱟᱫᱚ ᱱᱩᱭ ᱵᱚᱠᱚᱧ, ᱟᱞᱮ, ᱱᱩᱭ ᱦᱚᱸ ᱵᱩᱫᱽᱫᱷᱚᱫᱮᱵ ᱥᱚᱨᱮᱱ ᱜᱮ᱾ ᱟᱪᱪᱷᱟ, ᱟᱪᱪᱷᱟ᱾ ᱟᱞᱮ, ᱤᱧ ᱦᱚᱯᱚᱱ ᱵᱟᱭᱤᱡ ᱠᱚᱲᱟ ᱜᱤᱫᱽᱨᱟᱹ᱾ ᱟᱪᱪᱷᱟ᱾ ᱛᱟᱦᱚᱞᱮ ᱵᱮᱠᱟᱨ ᱪᱟᱜ ᱫᱩᱲᱩᱵ ᱤᱧ ᱛᱟᱦᱮᱱᱟ, ᱪᱚᱞᱚ᱾ ᱟᱪᱪᱷᱟ, ᱡᱟᱜᱮ ᱟᱪᱪᱷᱟ᱾ ᱞᱟᱡ ᱫᱟᱠᱟ ᱛᱚ ᱟᱹᱥᱩᱞ ᱦᱩᱭᱩᱜᱼᱟ᱾ ᱦᱮᱸ᱾ ᱞᱟᱡ ᱫᱟᱠᱟ ᱦᱚᱸ ᱦᱩᱭᱩᱜᱼᱟ, ᱟᱹᱥᱩᱞ ᱦᱚᱸ ᱟᱹᱥᱩᱞ ᱠᱚ ᱦᱩᱭᱩᱜᱼᱟ, ᱜᱤᱫᱟᱹᱨ ᱯᱤᱫᱟᱹᱨ ᱱᱚᱝᱠᱟ ᱠᱟᱛᱮᱫ᱾ ᱚ, ᱟᱪᱪᱷᱟ, ᱟᱪᱪᱷᱟ᱾ ᱡᱟᱭᱦᱳᱠ, ᱛᱟᱦᱚᱞᱮ ᱱᱚᱜᱼᱚᱭ ᱯᱮ ᱟᱸᱡᱚᱢ ᱠᱮᱫ ᱜᱮᱭᱟ, ᱫᱤᱥᱚᱢ ᱨᱮᱱ ᱵᱚᱭᱦᱟ ᱠᱚ, ᱫᱤᱥᱚᱢ ᱨᱮᱱ ᱟᱵᱚᱨᱮᱱ ᱧᱮᱧᱮᱞᱤᱭᱟᱹ ᱠᱚ, ᱱᱚᱜᱼᱚᱭ ᱛᱚ ᱱᱩᱜᱼᱩᱭ ᱪᱮᱫ ᱞᱮᱠᱟ ᱚᱵᱚᱥᱛᱷᱟ ᱨᱮ ᱱᱤᱛᱚᱜ ᱯᱮ ᱧᱮᱞᱮ ᱠᱟᱱᱟ᱾ ᱱᱤᱛᱚᱜ ᱱᱚᱜᱼᱚᱭ ᱟᱭᱟᱜ ᱡᱤᱭᱚᱱ ᱠᱷᱟᱸᱰᱟᱣ ᱞᱟᱹᱜᱤᱫ ᱛᱮ ᱱᱤᱛᱚᱜ ᱡᱟᱦᱟᱸ ᱫᱩᱣᱟᱹᱨ ᱫᱩᱣᱟᱹᱨᱮ ᱫᱟᱬᱟᱱ ᱠᱟᱱᱟ, ᱱᱚᱣᱟ ᱫᱚ ᱱᱚᱜᱼᱚᱭ ᱡᱮ ᱪᱮᱫᱟᱜ ᱮ ᱫᱟᱬᱟᱱ ᱠᱟᱱᱟ, ᱱᱚᱣᱟ ᱫᱚᱵᱚᱱ ᱧᱮᱞ ᱧᱟᱢᱮᱫ ᱜᱮᱭᱟ ᱡᱮ ᱱᱩᱭᱟᱜ ᱫᱚᱥᱟ ᱱᱚᱜᱼᱚᱭ ᱡᱮ ᱚᱱᱫᱷᱚ ᱜᱮᱭᱟᱭ ᱥᱮ ᱢᱮᱫ ᱛᱮ ᱵᱟᱭ ᱧᱮᱧᱮᱞᱟ, ᱚᱱᱟ ᱠᱷᱟᱹᱛᱤᱨ ᱱᱤᱛᱚᱜ ᱟᱭᱟᱜ ᱫᱩᱠᱷᱟᱹᱞᱤ ᱛᱤᱱᱟᱹᱜ ᱫᱩᱠᱷᱟᱹᱞ ᱡᱤᱭᱚᱱ ᱠᱟᱱ ᱛᱟᱭᱟ᱾ ᱚᱱᱟ ᱛᱮᱜᱮ ᱱᱚᱜᱼᱚᱭ ᱱᱤᱛᱚᱜ ᱟᱡ ᱟᱛᱳ ᱟᱛᱳ ᱫᱟᱬᱟ ᱠᱟᱛᱮ ᱟᱭᱟᱜ ᱥᱚᱝᱥᱟᱨ ᱟᱨ ᱟᱭᱟᱜ ᱜᱷᱟᱨᱚᱸᱡᱽ ᱮ ᱪᱟᱞᱟᱣ ᱮᱫᱟ᱾ ᱟᱪᱪᱷᱟ, ᱟᱢᱟᱜ ᱜᱷᱟᱨᱚᱸᱡᱽ ᱫᱚ ᱪᱮᱫ ᱞᱮᱠᱟ ᱱᱤᱛᱚᱜ ᱱᱟᱯᱟᱭ ᱛᱮ ᱪᱟᱞᱟᱜ ᱠᱟᱱᱟ ᱠᱤ? ᱟᱫᱚ ᱫᱟᱬᱟ ᱟᱥᱮᱱ ᱞᱮᱱᱠᱷᱟᱱ ᱫᱚ ᱱᱟᱯᱟᱭ ᱛᱮ ᱪᱟᱞᱟᱜᱼᱟ, ᱵᱟᱠᱷᱟᱱ ᱫᱚ ᱚᱵᱚᱥᱛᱷᱟ ᱟᱨᱦᱚᱸ ᱰᱷᱤᱞᱟᱹᱜᱼᱟ᱾ ᱟᱪᱪᱷᱟ, ᱟᱪᱪᱷᱟ᱾ ᱟᱪᱪᱷᱟ, ᱦᱚᱸᱜᱼᱚᱭ ᱡᱮ ᱵᱤᱵᱚᱲᱫᱟ ᱜᱨᱟᱢ ᱯᱚᱧᱪᱟᱭᱮᱛ ᱨᱮ ᱢᱮᱱᱟᱜᱼᱟ, ᱟᱢᱟᱜ ᱡᱮ ᱦᱚᱸᱜᱼᱚ ᱱᱚᱝᱠᱟ ᱢᱤᱫᱴᱟᱝ ᱦᱮᱱᱰᱤᱠᱮᱯ ᱚᱵᱚᱥᱛᱷᱟ ᱨᱮ ᱢᱮᱱᱟᱜ ᱟᱠᱟᱫ ᱢᱮᱭᱟ, ᱟᱢ ᱠᱚ ᱠᱤ ᱠᱟᱨᱰ ᱟᱠᱟᱫ ᱢᱮᱭᱟ ᱠᱚ? ᱦᱮᱸ, ᱠᱟᱨᱰ ᱫᱚ ᱢᱮᱱᱟᱜᱼᱟ᱾ ᱟᱫᱚ ᱚᱱᱟ ᱠᱟᱹᱣᱰᱤ ᱫᱚᱢ ᱧᱟᱢ ᱮᱫᱟ ᱥᱮ ᱵᱟᱝ? ᱠᱟᱹᱣᱰᱤ ᱧᱟᱢᱟ 1000 ᱠᱟᱛᱮ᱾ ᱟᱪᱪᱷᱟ, ᱟᱪᱪᱷᱟ᱾ ᱛᱟᱦᱚᱞᱮ ᱚᱱᱟ ᱛᱮᱫᱚ ᱪᱮᱫ ᱦᱚᱸ ᱵᱟᱝ ᱦᱩᱭᱩᱜᱼᱟ? ᱚᱱᱟ ᱛᱮᱫᱚ ᱪᱮᱫ ᱦᱚᱸ ᱵᱟᱝ ᱦᱩᱭᱩᱜᱼᱟ᱾ ᱟᱪᱪᱷᱟ, ᱟᱢᱟᱜ ᱡᱮ ᱦᱚᱸᱜᱼᱚᱭ ᱚᱲᱟᱜ ᱪᱮᱫ ᱞᱮᱠᱟ ᱢᱮᱱᱟᱜ ᱛᱟᱢᱟ? ᱚᱲᱟᱜ ᱠᱤ ᱤᱱᱫᱤᱨᱟ ᱟᱵᱟᱥ ᱮᱢ ᱧᱟᱢ ᱟᱠᱟᱫᱼᱟ? ᱱᱤᱭᱟᱹ ᱤᱱᱫᱤᱨᱟ ᱟᱵᱟᱥ ᱫᱚ ᱵᱟᱹᱧ ᱧᱟᱢ ᱟᱠᱟᱫᱟ᱾ ᱛᱟᱦᱚᱞᱮ ᱱᱤᱛᱚᱜ ᱟᱢ ᱠᱤ ᱤᱱᱫᱤᱨᱟ ᱟᱵᱟᱥ ᱧᱟᱢ ᱞᱟᱹᱜᱤᱫ ᱟᱢᱟᱜ ᱤᱭᱟᱹ ᱢᱮᱱᱟᱜ ᱛᱟᱢᱟ? ᱢᱟᱱᱮ ᱡᱮ ᱟᱵᱮᱫᱚᱱ ᱞᱮᱠᱷᱟᱱ ᱡᱮ ᱤᱧ ᱢᱤᱫᱴᱟᱝ ᱚᱲᱟᱜ ᱤᱧ ᱧᱟᱢᱟ, ᱚᱱᱟ ᱛᱚ ᱢᱚᱱᱮ ᱢᱮᱱᱟᱜᱼᱟ, ᱟᱫᱚ ᱢᱮᱱ ᱦᱩᱭ ᱠᱟᱱᱟ, ᱵᱟᱝ ᱠᱚ ᱜᱨᱟᱡᱽᱡᱚ ᱠᱟᱣᱫᱤᱧᱟ᱾ ᱢᱮᱱ ᱫᱚ ᱢᱮᱱ ᱦᱩᱭ ᱠᱟᱱᱟ, ᱛᱤᱥ ᱠᱚᱫᱚ ᱦᱟᱯᱮ᱾ ᱟᱪᱪᱷᱟ, ᱯᱚᱧᱪᱟᱭᱮᱛ ᱨᱮ ᱟᱢᱮᱢ ᱟᱵᱮᱫᱚᱱ ᱵᱟᱲᱟ ᱟᱠᱟᱫᱼᱟ ᱥᱮᱢ ᱞᱟᱹᱭ ᱵᱟᱲᱟ ᱟᱠᱟᱫᱟ? ᱞᱟᱹᱭ ᱵᱟᱲᱟ ᱟᱠᱟᱫᱟᱹᱧ, ᱟᱵᱮᱫᱚᱱ ᱦᱚᱸ ᱦᱩᱭ ᱠᱟᱱᱟ, ᱫᱚᱨᱠᱷᱟᱥᱛᱚ ᱢᱤᱫ ᱫᱷᱟᱣ ᱤᱧ ᱡᱚᱢᱟ ᱞᱮᱫᱟ᱾ ᱠᱤᱱᱛᱩ ᱵᱟᱝ ᱦᱩᱭ ᱠᱟᱱᱟ᱾ ᱵᱟᱝ ᱦᱩᱭ ᱠᱟᱱᱟ᱾ ᱟᱫᱚ ᱱᱚᱜᱼᱚᱭ ᱛᱚᱵᱚᱱ ᱧᱮᱞ ᱧᱟᱢ ᱮᱫᱟ, ᱱᱚᱜᱼᱚᱭ ᱡᱮ ᱟᱵᱚ ᱱᱚᱜᱼᱚᱭ ᱱᱚᱜᱼᱚ ᱱᱚᱝᱠᱟᱱ ᱚᱵᱚᱥᱛᱷᱟ ᱨᱮ ᱡᱟᱦᱟᱸᱭ ᱟᱵᱚᱨᱮᱱ ᱢᱤᱫᱴᱟᱝ ᱫᱩᱨᱚᱵᱚᱥᱛᱷᱟ ᱨᱮ ᱢᱮᱱᱟᱜ ᱟᱠᱟᱫᱮᱭᱟ, ᱦᱚᱸ, ᱱᱤᱛ ᱦᱚᱸ ᱟᱸᱡᱚᱢᱚᱜ ᱠᱟᱱᱟ ᱟᱭᱟᱜ ᱢᱚᱪᱟ ᱛᱮᱜᱮ ᱡᱮ, ᱦᱮᱸ, ᱚᱲᱟᱜ ᱱᱤᱛ ᱦᱚᱸ ᱤᱱᱫᱤᱨᱟ ᱟᱵᱟᱥ ᱵᱟᱭ ᱧᱟᱢ ᱟᱠᱟᱫᱟ᱾ ᱟᱪᱪᱷᱟ, ᱱᱚᱜᱼᱚᱭ ᱧᱮᱞ ᱛᱟᱵᱚᱱ ᱯᱮ ᱢᱟᱥᱮ, ᱛᱤᱱᱟᱹᱜ ᱱᱚᱜᱼᱚ ᱱᱚᱝᱠᱟᱱ ᱟᱵᱚᱨᱮᱱ ᱡᱟᱦᱟᱸᱭ ᱠᱚ ᱱᱟᱪᱟᱨ ᱚᱵᱚᱥᱛᱷᱟ ᱨᱮ ᱢᱮᱱᱟᱜ ᱟᱠᱟᱫ ᱠᱚᱣᱟ, ᱱᱩᱠᱩᱣᱟᱜ ᱡᱚᱢ ᱧᱩ ᱛᱮᱦᱚᱸ ᱠᱚ ᱚᱵᱷᱟᱵᱚᱜ ᱠᱟᱱᱟ, ᱟᱨ ᱱᱚᱜᱼᱚᱭ ᱡᱮ ᱟᱵᱚᱨᱮᱱ ᱚᱲᱟᱜ ᱫᱩᱣᱟᱹᱨ ᱛᱮᱦᱚᱸ ᱠᱚ ᱚᱵᱷᱟᱵᱚᱜ ᱠᱟᱱᱟ᱾ ᱱᱚᱣᱟ ᱫᱚ ᱯᱨᱚᱥᱟᱥᱚᱱᱟᱜ ᱧᱮᱞ ᱨᱮᱱᱟᱜ ᱫᱟᱭᱤᱛᱛᱚ ᱠᱟᱱᱟ᱾ ᱢᱮᱱᱠᱷᱟᱱ ᱱᱚᱜᱼᱚᱭ ᱧᱮᱞ ᱛᱟᱵᱚᱱ ᱯᱮ, ᱱᱤᱛ ᱦᱚᱸ ᱱᱩᱭᱟᱜ ᱚᱵᱚᱥᱛᱷᱟ ᱱᱚᱜᱼᱚ ᱱᱚᱝᱠᱟᱱ ᱟᱛᱳ ᱟᱛᱳ ᱫᱟᱬᱟᱱ ᱠᱟᱱ ᱦᱩᱭᱩᱜ ᱠᱟᱱ ᱛᱟᱭᱟ᱾ ᱵᱟᱝ ᱫᱚ ᱢᱚᱞᱚᱝ ᱵᱟᱹᱲᱤᱡ, ᱵᱟᱝ ᱫᱚ ᱪᱟᱸᱫᱚ ᱵᱚᱨᱟᱫ, ᱵᱟᱝ ᱫᱚ ᱡᱟᱭᱦᱳᱠ, ᱛᱟᱦᱚᱞᱮ ᱱᱚᱜᱼᱚᱭ ᱯᱮ ᱟᱸᱡᱚᱢ ᱠᱮᱫ ᱜᱮᱭᱟ, ᱫᱤᱥᱚᱢ ᱨᱮᱱ ᱵᱚᱭᱦᱟ ᱠᱚ, ᱫᱤᱥᱚᱢ ᱨᱮᱱ ᱟᱵᱚᱨᱮᱱ ᱧᱮᱧᱮᱞᱤᱭᱟᱹ ᱠᱚ, ᱱᱚᱜᱼᱚᱭ ᱛᱚ ᱱᱩᱜᱼᱩᱭ ᱪᱮᱫ ᱞᱮᱠᱟ ᱚᱵᱚᱥᱛᱷᱟ ᱨᱮ ᱱᱤᱛᱚᱜ ᱯᱮ ᱧᱮᱞᱮ ᱠᱟᱱᱟ᱾ ᱱᱤᱛᱚᱜ ᱱᱚᱜᱼᱚᱭ ᱟᱭᱟᱜ ᱡᱤᱭᱚᱱ ᱠᱷᱟᱸᱰᱟᱣ ᱞᱟᱹᱜᱤᱫ ᱛᱮ ᱱᱤᱛᱚᱜ ᱡᱟᱦᱟᱸ ᱫᱩᱣᱟᱹᱨ ᱫᱩᱣᱟᱹᱨᱮ ᱫᱟᱬᱟᱱ ᱠᱟᱱᱟ, ᱱᱚᱣᱟ ᱫᱚ ᱱᱚᱜᱼᱚᱭ ᱡᱮ ᱪᱮᱫᱟᱜ ᱮ ᱫᱟᱬᱟᱱ ᱠᱟᱱᱟ, ᱱᱚᱣᱟ ᱫᱚᱵᱚᱱ ᱧᱮᱞ ᱧᱟᱢᱮᱫ ᱜᱮᱭᱟ ᱡᱮ ᱱᱩᱭᱟᱜ ᱫᱚᱥᱟ ᱱᱚᱜᱼᱚᱭ ᱡᱮ ᱚᱱᱫᱷᱚ ᱜᱮᱭᱟᱭ ᱥᱮ ᱢᱮᱫ ᱛᱮ ᱵᱟᱭ ᱧᱮᱧᱮᱞᱟ, ᱚᱱᱟ ᱠᱷᱟᱹᱛᱤᱨ ᱱᱤᱛᱚᱜ ᱟᱭᱟᱜ ᱫᱩᱠᱷᱟᱹᱞᱤ, ᱛᱤᱱᱟᱹᱜ ᱫᱩᱠᱷᱟᱹᱞ ᱡᱤᱭᱚᱱ ᱠᱟᱱ ᱛᱟᱭᱟ᱾ ᱚᱱᱟ ᱛᱮᱜᱮ ᱱᱚᱜᱼᱚᱭ ᱱᱤᱛᱚᱜ ᱟᱡ ᱟᱛᱳ ᱟᱛᱳ ᱫᱟᱬᱟ ᱠᱟᱛᱮ ᱟᱭᱟᱜ ᱥᱚᱝᱥᱟᱨ ᱟᱨ ᱟᱭᱟᱜ ᱜᱷᱟᱨᱚᱸᱡᱽ ᱮ ᱪᱟᱞᱟᱣ ᱮᱫᱟ᱾